ᱥᱟᱱᱛᱟᱞᱤ ᱥᱟᱶᱦᱮᱫ ᱯᱤᱸᱰᱟᱹ ᱤᱭᱩᱴᱩᱵᱽ ᱯᱟᱲᱟᱨ ᱠᱷᱚᱱ ᱥᱟᱱᱟᱢ ᱯᱟᱹᱴᱷᱩᱣᱟᱹ ᱠᱚ ᱥᱟᱹᱜᱩᱱ ᱫᱟᱨᱟᱢ᱾ ᱛᱮᱦᱮᱧ ᱫᱚ ᱢᱤᱫᱴᱟᱝ ᱚᱱᱚᱬᱦᱮ ᱵᱚᱱ ᱯᱟᱲᱦᱟᱜᱼᱟ᱾ ᱚᱱᱚᱬᱦᱮ ᱧᱩᱛᱩᱢ ᱫᱚ ᱦᱩᱭᱩᱜ ᱠᱟᱱᱟ ᱟᱱᱛᱩ᱾ ᱱᱚᱣᱟ ᱚᱱᱚᱬᱦᱮ ᱫᱚᱭ ᱚᱞ ᱟᱠᱟᱫᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ᱾ ᱱᱚᱣᱟ ᱡᱟᱦᱟᱸ ᱚᱱᱚᱬᱦᱮ ᱛᱟᱭ, ᱱᱚᱣᱟ ᱫᱚ ᱯᱟᱹᱨᱥᱤ ᱯᱚᱦᱟ ᱡᱟᱦᱟᱸ ᱟᱭᱟᱜ ᱚᱞ ᱯᱩᱛᱷᱤ ᱠᱟᱱ ᱛᱟᱭᱟ, ᱚᱱᱟ ᱠᱷᱚᱱ ᱜᱮ ᱱᱚᱣᱟ ᱚᱱᱚᱬᱦᱮ ᱫᱚ ᱦᱟᱛᱟᱣ ᱟᱠᱟᱱᱟ᱾ ᱪᱚᱞᱚ ᱛᱚᱵᱮ ᱱᱚᱣᱟ ᱚᱱᱚᱬᱦᱮ ᱵᱚᱱ ᱯᱟᱲᱦᱟᱣ ᱠᱟᱛᱮ ᱵᱚᱱ ᱧᱮᱞ ᱞᱮᱜᱮ᱾ ᱟᱱᱛᱩ ᱟᱱᱤᱡ ᱜᱩᱯᱤ ᱜᱤᱫᱽᱨᱟᱹ ᱵᱷᱤᱰᱤ ᱮᱭ ᱜᱩᱯᱤᱭᱟ, ᱤᱫᱤ ᱠᱚᱣᱟᱭ, ᱟᱹᱜᱩ ᱠᱚᱣᱟᱭ, ᱟᱨᱮ ᱞᱮᱠᱷᱟ ᱠᱚᱣᱟ᱾ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ, ᱤᱨᱟᱹᱞ, ᱟᱨᱮ, ᱞᱮᱠᱷᱟ ᱡᱚᱠᱷᱟᱡ ᱴᱷᱤᱠ ᱜᱮ ᱢᱮᱱᱟᱜ ᱠᱚᱣᱟ᱾ ᱢᱤᱫ ᱫᱤᱱ ᱫᱚ ᱧᱤᱫᱟᱹ ᱯᱩᱱᱭᱟ ᱵᱷᱤᱰᱤ ᱦᱚᱯᱚᱱ ᱠᱚ ᱦᱩᱭ ᱮᱱᱟ᱾ ᱩᱱᱠᱩ ᱧᱮᱞᱛᱮ ᱟᱱᱛᱩ ᱟᱹᱰᱤ ᱫᱚᱲᱮ ᱨᱟᱹᱥᱠᱟᱹᱭᱮᱱᱟ᱾ ᱡᱷᱚᱛᱚ ᱨᱮᱫᱚ ᱮᱱᱫᱚ ᱛᱤᱱᱟᱹᱜ ᱵᱷᱤᱰᱤ ᱠᱚ ᱦᱩᱭ ᱮᱱᱟ? ᱚᱱᱠᱟ ᱢᱮᱱ ᱜᱚᱫ ᱠᱟᱛᱮ ᱟᱫᱚ ᱞᱮᱠᱷᱟᱭ ᱪᱷᱩᱴᱟᱹᱣ ᱮᱱᱟ᱾ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ, ᱛᱩᱨᱩᱭ, ᱮᱭᱟᱭ, ᱤᱨᱟᱹᱞ, ᱟᱨᱮ, 10 ᱟᱹᱭᱩ ᱵᱟᱠᱚ ᱪᱟᱵᱟ ᱞᱮᱱᱟ᱾ ᱞᱮᱠᱷᱟ ᱢᱟ ᱢᱮᱱᱮᱠ ᱚᱱᱛᱮ ᱢᱟ ᱟᱨᱢᱟ ᱵᱟᱹᱱᱩᱜ ᱚᱱᱟ, ᱪᱤᱠᱟᱹᱧ ᱞᱮᱠᱷᱟᱭ ᱠᱚᱣᱟ ᱟᱫᱚ ᱟᱱᱛᱩᱭ ᱢᱮᱱ ᱜᱚᱫ ᱟᱱᱟ᱾ ᱞᱮᱠᱷᱟ ᱵᱟᱹᱱᱩᱜ ᱚᱱᱟ ᱩᱱᱠᱩ ᱫᱚ ᱠᱚ ᱵᱟᱹᱲᱛᱤᱭᱮᱱᱟ, ᱩᱱᱠᱩ ᱫᱚ ᱵᱟᱹᱧ ᱜᱩᱯᱤᱭᱟ ᱟᱱᱛᱩᱭ ᱩᱭᱦᱟᱹᱨᱟᱱᱟ᱾ ᱚᱲᱟᱜ ᱨᱮᱜᱮ ᱟᱡ ᱟᱭᱳ ᱦᱚᱸᱭ ᱠᱟᱹᱢᱤ ᱠᱟᱱ ᱛᱟᱦᱮᱸᱭᱟ᱾ ᱩᱱᱤ ᱴᱷᱮᱱ ᱥᱮᱱ ᱠᱟᱛᱮ ᱟᱫᱚ ᱚᱱᱟᱭ ᱞᱟᱹᱭ ᱟᱫᱮᱭᱟ᱾ ᱞᱟᱸᱫᱟ ᱧᱚᱜ ᱟᱱᱛᱮ ᱟᱫᱚ ᱟᱡ ᱟᱭᱳᱭ ᱢᱮᱱ ᱠᱮᱜᱼᱟ, "ᱞᱮᱠᱷᱟ ᱢᱮᱱᱟᱜ ᱜᱮᱭᱟ ᱫᱩᱞᱟᱹᱲ, ᱪᱮᱫᱟᱜ ᱵᱟᱢ ᱜᱩᱯᱤᱭᱟ?" ᱟᱫᱚ ᱮᱱᱛᱮ ᱫᱚ ᱩᱠᱩᱨ ᱵᱟᱝ ᱟᱱᱛᱩᱭ ᱨᱚᱲ ᱠᱮᱫᱼᱟ, ᱚᱱᱮ ᱛᱤᱱᱟᱹᱜ 10 ᱜᱮ ᱨᱮᱜᱮ ᱚᱱᱮ ᱢᱩᱪᱟᱹᱫ ᱟᱠᱟᱱ᱾ ᱢᱤᱫ ᱫᱷᱟᱣ ᱜᱮᱥᱮ ᱢᱩᱪᱟᱹᱫ ᱮᱱᱟ, ᱟᱡ ᱟᱭᱳᱭ ᱢᱮᱱ ᱠᱮᱜᱼᱟ, ᱟᱨ ᱫᱷᱟᱣ ᱨᱮᱦᱚᱸ ᱚᱱᱟ ᱠᱚᱜᱮ ᱟᱨᱦᱚᱸ ᱠᱚ ᱞᱮᱠᱷᱟᱭᱟ᱾ ᱢᱟᱲᱟᱝ ᱫᱷᱟᱣ 10 ᱨᱮᱫᱚ 10 ᱠᱚ ᱢᱮᱛᱟᱜ, ᱚᱸᱰᱮ ᱠᱷᱚᱱ ᱫᱚ 11, 12 ᱚᱱᱠᱟ ᱠᱚ ᱞᱮᱠᱷᱟᱭᱟ᱾ ᱦᱮᱸ, ᱚᱱᱮ ᱚᱱᱠᱟ ᱞᱮᱠᱷᱟ, ᱟᱱᱛᱩᱭ ᱨᱚᱲ ᱜᱚᱫ ᱠᱮᱫᱟ᱾ ᱚᱱᱟ ᱠᱚᱜᱮ ᱟᱨᱦᱚᱸ ᱚᱱᱛᱮ ᱞᱮᱠᱷᱟ ᱛᱚᱸᱜᱮᱜ ᱠᱟᱱᱟ᱾ ᱚᱛᱮᱭᱳ, ᱮᱱᱠᱷᱟᱱ ᱫᱚ ᱟᱫᱚ ᱚᱱᱠᱟ ᱞᱮᱠᱷᱟ ᱞᱮᱠᱷᱟ 10 ᱜᱮ ᱥᱮᱴᱮᱨ ᱞᱮᱱᱠᱷᱟᱱ ᱟᱫᱚ ᱪᱮᱞᱠᱟ ᱠᱚ ᱞᱮᱠᱷᱟᱭᱟ? 10 ᱜᱮ ᱥᱮᱴᱮᱨ ᱞᱮᱱᱠᱷᱟᱱ ᱵᱟᱹᱵᱩ, ᱟᱡ ᱟᱭᱳᱭ ᱢᱮᱱ ᱠᱮᱜᱼᱟ, 20 ᱦᱩᱭ ᱮᱱᱟ, ᱚᱱᱟ ᱫᱚ 20 ᱠᱚ ᱞᱮᱠᱷᱟᱭᱟ᱾ 20 ᱪᱮᱛᱟᱱ ᱨᱮᱦᱚᱸ ᱮᱱᱫᱚ, ᱟᱱᱛᱩᱭ ᱛᱚᱸᱜᱮ ᱠᱮᱜᱼᱟ, ᱢᱤᱫ ᱵᱟᱨ ᱠᱚ ᱞᱮᱠᱷᱟ, ᱟᱫᱚ 30 ᱠᱚ ᱥᱮᱴᱮᱨᱟ᱾ ᱦᱳᱭ ᱵᱟᱹᱵᱩ, ᱚᱱᱮ ᱚᱱᱠᱟ ᱜᱮ, ᱟᱡ ᱟᱭᱳᱭ ᱢᱮᱱ ᱠᱮᱜᱼᱟ᱾ ᱚᱱᱠᱟ ᱠᱟᱛᱮ 40, 50 ᱮᱢᱟᱱ ᱠᱚ ᱞᱮᱠᱷᱟᱭᱟ᱾ 10 ᱜᱚᱴᱟᱝ 10 ᱠᱚ ᱞᱮᱠᱷᱟᱭᱟ᱾ ᱞᱮᱠᱷᱟ ᱯᱩᱨᱟᱹᱣ ᱞᱮᱠᱷᱟᱱ ᱟᱫᱚ ᱚᱸᱰᱮ ᱫᱚᱠᱚ ᱞᱮᱠᱷᱟ ᱥᱟᱭᱟ, 100 ᱠᱚ ᱢᱮᱛᱟᱜᱼᱟ᱾ ᱱᱤᱛ ᱫᱚᱧ ᱵᱟᱰᱟᱭ ᱠᱮᱜᱼᱟ ᱮᱱᱫᱚ, ᱟᱱᱛᱩᱭ ᱢᱮᱱ ᱜᱚᱫ ᱠᱮᱫᱟ᱾ ᱤᱱᱟᱹ ᱞᱮᱠᱷᱟ ᱠᱚᱜᱮ ᱚᱱᱛᱮ ᱪᱚᱸᱫᱟ ᱤᱫᱤᱜ ᱠᱟᱱᱟ᱾ ᱟᱹᱰᱤ ᱡᱩᱛ ᱞᱮᱠᱷᱟ ᱢᱮᱱᱟᱜᱼᱟ, ᱟᱫᱚ ᱵᱟᱹᱧ ᱟᱫᱚᱜᱼᱟ᱾ ᱚᱱᱠᱟ ᱢᱮᱱ ᱜᱚᱫ ᱠᱟᱛᱮ ᱟᱱᱛᱩ ᱜᱩᱯᱤ ᱪᱟᱞᱟᱣᱮᱱᱟ᱾ ᱱᱚᱣᱟ ᱫᱚ ᱟᱹᱰᱤ ᱢᱚᱡᱽ ᱢᱤᱫᱴᱟᱝ ᱚᱱᱚᱬᱦᱮ ᱠᱟᱱᱟ, ᱡᱮ ᱢᱤᱫᱴᱟᱝ ᱜᱤᱫᱽᱨᱟᱹ ᱡᱚᱠᱷᱚᱱ ᱡᱟᱦᱟᱱᱟᱜ ᱵᱚᱱ ᱥᱮᱬᱟᱭᱟ, ᱟᱹᱰᱤ ᱢᱚᱡᱽ ᱛᱮ ᱱᱚᱣᱟ ᱚᱱᱚᱬᱦᱮ ᱫᱚ ᱜᱩᱨᱩ ᱜᱚᱢᱠᱮ ᱚᱞ ᱟᱠᱟᱫᱟᱭ, ᱡᱮ ᱢᱤᱫᱴᱟᱝ ᱜᱤᱫᱽᱨᱟᱹ ᱞᱮᱠᱷᱟ ᱪᱤᱠᱟᱹ ᱞᱮᱠᱟᱛᱮ ᱥᱮᱬᱟᱣᱟᱭ ᱦᱩᱭᱩᱜᱼᱟ, ᱥᱮ ᱪᱮᱫ ᱞᱮᱠᱟᱛᱮ ᱥᱮᱬᱟ ᱜᱟᱱᱚᱜᱼᱟ᱾ ᱱᱚᱣᱟ ᱫᱚ ᱢᱤᱫᱴᱟᱝ ᱡᱟᱦᱟᱸ ᱫᱚ ᱵᱚᱱ ᱧᱮᱞ ᱫᱟᱲᱮᱭᱟᱜ ᱠᱟᱱᱟ ᱡᱮ ᱢᱤᱫᱴᱟᱝ ᱜᱤᱫᱽᱨᱟᱹ ᱵᱷᱤᱰᱤ ᱜᱩᱯᱤ, ᱛᱚ ᱩᱱᱤ ᱪᱤᱠᱟᱹ ᱞᱮᱠᱟᱛᱮ ᱞᱮᱠᱷᱟᱭ ᱥᱮᱬᱟᱭᱟ᱾ ᱦᱮᱸ, 1, 2, 3, 4 ᱯᱳᱭᱞᱳ ᱡᱟᱦᱟᱸ ᱵᱚᱱ ᱥᱮᱬᱟᱭᱟ, ᱤᱱᱟᱹ ᱯᱚᱨᱮ 10, 10 ᱠᱷᱚᱱᱟᱜ ᱛᱤᱱᱟᱹᱜ ᱦᱩᱭᱩᱜᱼᱟ, 10 ᱠᱷᱚᱱᱟᱜ ᱟᱨᱚ 10 ᱦᱩᱭ ᱞᱮᱱᱠᱷᱟᱱ ᱛᱤᱱᱟᱹᱜ ᱦᱩᱭᱩᱜᱼᱟ᱾ ᱛᱚ ᱱᱚᱰᱮ ᱟᱹᱰᱤ ᱢᱚᱡᱽ ᱢᱤᱫᱴᱟᱝ ᱞᱮᱠᱷᱟ ᱢᱮᱱᱟᱜ ᱟᱠᱟᱫᱟ, ᱥᱮ ᱱᱚᱣᱟ ᱚᱱᱚᱬᱦᱮ ᱛᱟᱞᱟ ᱛᱮᱵᱚᱱ ᱵᱟᱲᱟᱭ ᱫᱟᱲᱮᱭᱟᱜ ᱠᱟᱱᱟ ᱢᱤᱫᱴᱟᱝ ᱜᱤᱫᱽᱨᱟᱹ ᱟᱡ ᱟᱭᱳ ᱴᱷᱮᱱ ᱠᱷᱚᱱ ᱞᱮᱠᱷᱟ ᱢᱮᱱᱫᱚ ᱮᱞ ᱨᱮᱱᱟᱜ ᱡᱟᱦᱟᱸ ᱥᱚᱝᱠᱷᱟ ᱠᱚ ᱪᱤᱠᱟᱹᱛᱮᱭ ᱴᱷᱟᱹᱣᱠᱟᱹᱭᱟ, ᱥᱮ ᱞᱮᱠᱷᱟ ᱚᱠᱟ ᱞᱮᱠᱟ ᱞᱮᱠᱷᱟᱭ ᱴᱷᱟᱹᱣᱠᱟᱹᱭᱟ, ᱚᱱᱟ ᱱᱚᱰᱮ ᱜᱩᱨᱩ ᱜᱚᱢᱠᱮᱭ ᱥᱟᱵ ᱟᱠᱟᱫᱟ, ᱥᱟᱵ ᱨᱟᱠᱟᱵ ᱠᱟᱫᱟ ᱱᱚᱣᱟ ᱚᱱᱚᱬᱦᱮ ᱛᱟᱞᱟᱛᱮ᱾ ᱟᱱᱛᱩ ᱫᱚ ᱢᱤᱫᱴᱟᱝ ᱜᱤᱫᱽᱨᱟᱹᱣᱟᱜ ᱧᱩᱛᱩᱢ ᱠᱟᱱᱟ᱾ ᱚᱱᱟ ᱚᱱᱚᱬᱦᱮ ᱛᱮ ᱜᱤᱫᱽᱨᱟᱹᱣᱟᱜ ᱧᱩᱛᱩᱢ ᱛᱮ ᱚᱱᱟ ᱚᱱᱚᱬᱦᱮ ᱫᱚᱭ ᱫᱚᱦᱚ ᱟᱠᱟᱫᱟ᱾ ᱟᱨ ᱩᱱᱤ ᱜᱤᱫᱽᱨᱟᱹ ᱫᱚ ᱪᱮᱫ ᱪᱤᱠᱟᱹᱭᱟᱭ? ᱵᱷᱤᱰᱤ ᱜᱩᱯᱤᱭᱟᱭ᱾ ᱟᱨ ᱩᱱᱤ ᱟᱡ ᱨᱮᱱ ᱵᱷᱤᱰᱤ ᱫᱤᱱᱟᱹᱢ ᱫᱤᱱᱮ ᱞᱮᱠᱷᱟ ᱠᱚᱣᱟ, ᱤᱫᱤ ᱠᱚᱣᱟᱭ, ᱟᱹᱜᱩ ᱠᱚᱣᱟᱭ, ᱞᱮᱠᱷᱟ ᱠᱚᱣᱟᱭ, ᱡᱟᱛᱮ ᱚᱲᱟᱜ ᱨᱮ ᱟᱞᱚ ᱠᱚ ᱮᱜᱮᱨᱮ ᱢᱟ᱾ ᱛᱚ ᱚᱱᱟ ᱞᱮᱠᱟᱛᱮ ᱩᱱᱤᱭᱟᱜ ᱥᱟᱨᱟ ᱜᱷᱟᱹᱲᱤᱡ ᱜᱮ ᱢᱟᱨᱦᱟ ᱢᱟᱨᱦᱟ ᱛᱮᱦᱚᱸ ᱵᱷᱤᱰᱤ ᱠᱚᱭ ᱞᱮᱠᱷᱟ ᱠᱚᱛᱟᱭᱟ, ᱡᱟᱛᱮ ᱟᱞᱚ ᱠᱚ ᱟᱫᱚᱜ ᱢᱟ, ᱦᱮᱸᱥᱮ᱾ ᱛᱚ ᱱᱚᱜᱼᱚᱭ ᱡᱮ ᱢᱤᱫᱴᱟᱝ ᱜᱤᱫᱽᱨᱟᱹᱣᱟᱜ ᱫᱟᱭᱤᱛᱛᱚ ᱞᱮᱠᱟᱛᱮ ᱠᱟᱹᱢᱤ ᱠᱟᱱᱟᱭ, ᱟᱨ ᱩᱱᱤ ᱥᱟᱨᱟ ᱜᱷᱟᱹᱲᱤᱡ ᱟᱭᱟᱜ ᱢᱚᱱᱮᱨᱮ ᱩᱭᱦᱟᱹᱨ ᱛᱟᱦᱮᱱ ᱠᱟᱱ ᱛᱟᱭᱟ ᱡᱮ ᱱᱚᱣᱟ ᱠᱟᱹᱢᱤ ᱫᱚ ᱟᱹᱰᱤ ᱢᱚᱡᱽ ᱛᱮ ᱠᱚᱨᱟᱣ ᱦᱩᱭᱩᱜ ᱛᱤᱧᱟ, ᱵᱟᱝᱠᱷᱟᱱ ᱚᱲᱟᱜ ᱨᱮᱠᱚ ᱮᱜᱮᱨᱤᱧᱟ ᱟᱨ ᱵᱟᱝᱠᱷᱟᱱ ᱫᱟᱞᱤᱧ ᱡᱚᱢᱟ᱾ ᱱᱚᱜᱼᱚᱭ ᱢᱤᱫᱴᱟᱝ ᱜᱤᱫᱽᱨᱟᱹ ᱡᱩᱫᱤ ᱟᱵᱚᱨᱮᱱ ᱢᱟᱹᱭ ᱵᱟᱹᱵᱩ ᱛᱟᱠᱚ ᱱᱚᱝᱠᱟ ᱵᱚᱱ ᱨᱟᱹᱥᱠᱟᱹ ᱨᱚᱢᱚᱡᱽ ᱛᱟᱞᱟᱛᱮ ᱡᱩᱫᱤ ᱵᱚᱱ ᱥᱮᱬᱟ ᱟᱠᱚᱣᱟ ᱚᱞᱚᱜ ᱯᱟᱲᱦᱟᱣ, ᱮᱸᱰᱮᱠᱷᱟᱱ ᱟᱠᱚ ᱟᱠᱚ ᱛᱮᱜᱮ ᱟᱹᱰᱤ ᱢᱚᱡᱽ ᱛᱮᱠᱚ ᱥᱮᱬᱟᱭᱟ᱾ ᱡᱟᱦᱟᱸ ᱫᱚ ᱥᱤᱠᱠᱷᱟ ᱵᱮᱵᱚᱥᱛᱷᱟ ᱨᱮᱱᱟᱜ ᱡᱟᱦᱟᱸ ᱱᱤᱭᱚᱢ ᱦᱩᱭ ᱠᱟᱱᱟ ᱡᱮ ᱠᱷᱮᱞᱟᱨ ᱪᱷᱚᱞᱮ ᱯᱟᱲᱦᱟᱣ, ᱱᱮᱛᱟᱨ ᱡᱟᱦᱟᱸ ᱥᱤᱠᱠᱷᱟ ᱵᱮᱵᱚᱥᱛᱷᱟ ᱥᱮ ᱱᱤᱭᱚᱢ ᱱᱤᱛᱤ ᱠᱚ ᱵᱮᱱᱟᱣ ᱠᱟᱫᱟ ᱥᱚᱨᱠᱟᱨ ᱯᱟᱦᱴᱟ ᱠᱷᱚᱱᱟᱜ, ᱡᱟᱦᱟᱸ ᱫᱚ ᱥᱠᱩᱞ ᱠᱚᱨᱮ ᱠᱚ ᱢᱮᱱᱮᱫ ᱠᱟᱱᱟ, ᱦᱮᱸ, ᱦᱩᱰᱤᱧ ᱦᱩᱰᱤᱧ ᱵᱟᱹᱵᱩ ᱢᱟᱹᱭ ᱛᱟᱠᱚ ᱡᱟᱦᱟᱸ ᱯᱨᱟᱭᱢᱟᱨᱤ ᱥᱠᱩᱞ ᱡᱟᱦᱟᱸᱭ ᱠᱚ ᱯᱟᱲᱦᱟᱜᱼᱟ, ᱩᱱᱠᱩ ᱫᱚ ᱠᱷᱮᱞᱟᱨ ᱪᱷᱚᱞᱮ ᱯᱟᱲᱦᱟᱣ ᱠᱚ ᱦᱩᱭᱩᱜᱼᱟ᱾ ᱮᱸᱰᱮᱠᱷᱟᱱ ᱩᱱᱠᱩᱣᱟᱜ ᱚᱱᱟ ᱵᱤᱥᱚᱭ ᱥᱮ ᱥᱟᱛᱟᱢ ᱟᱹᱰᱤ ᱢᱚᱡᱽ ᱠᱚ ᱩᱭᱦᱟᱹᱨ ᱫᱚᱦᱚ ᱫᱟᱲᱮᱭᱟᱜᱼᱟ᱾ ᱱᱚᱝᱠᱟ ᱜᱮ ᱢᱤᱫᱴᱟᱝ ᱚᱱᱚᱬᱦᱮ, ᱡᱟᱦᱟᱸ ᱱᱚᱰᱮ ᱫᱚ ᱜᱩᱨᱩ ᱜᱚᱢᱠᱮ ᱟᱵᱚ ᱥᱟᱱᱛᱟᱲ ᱯᱟᱹᱴᱷᱩᱣᱟᱹ ᱠᱚ ᱞᱟᱹᱜᱤᱫ ᱛᱮ ᱢᱤᱫᱴᱟᱝ ᱚᱱᱚᱬᱦᱮ ᱡᱟᱦᱟᱸᱭ ᱚᱞ ᱟᱠᱟᱫᱟ, ᱛᱚ ᱟᱹᱰᱤ ᱢᱚᱡᱽ ᱱᱚᱣᱟ ᱚᱱᱚᱬᱦᱮ ᱛᱟᱞᱟᱛᱮ ᱜᱤᱫᱽᱨᱟᱹ ᱠᱚ ᱥᱮᱬᱟᱭᱟ, ᱦᱮᱸ ᱥᱮ᱾ ᱢᱟ ᱮᱱᱠᱷᱟᱱ ᱱᱚᱣᱟ ᱚᱱᱚᱬᱦᱮ ᱫᱚ ᱱᱚᱰᱮ ᱜᱤᱧ ᱢᱩᱪᱟᱹᱫ ᱮᱫᱟ᱾